ᱥᱟᱹᱨᱤ ᱫᱷᱚᱨᱚᱢ ᱨᱮ ᱜᱚᱡ ᱜᱩᱨ, ᱛᱮᱞ ᱱᱟᱦᱟᱱ, ᱵᱷᱟᱸᱰᱟᱱ᱾ ᱥᱟᱹᱨᱤ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱡᱚᱢᱥᱤᱢ ᱵᱤᱱᱛᱤ ᱨᱮᱭᱟᱜ ᱢᱤᱫᱴᱟᱝ ᱦᱤᱸᱥ ᱵᱷᱟᱸᱰᱟᱱ ᱵᱤᱱᱛᱤ ᱥᱟᱵ ᱠᱟᱛᱮ ᱚᱱᱟᱛᱤᱧ ᱚᱱᱟᱧ ᱜᱟᱵᱟᱱ ᱠᱟᱫᱟ᱾ ᱡᱚᱦᱟᱨ᱾ ᱛᱮᱦᱮᱧ ᱫᱚ ᱡᱟᱦᱟᱸ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱢᱤᱫᱴᱮᱱ ᱯᱩᱛᱷᱤ ᱩᱰᱷᱟᱹᱣ ᱞᱮᱱᱟ, ᱡᱟᱦᱟᱸ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱚᱞ ᱯᱩᱛᱷᱤ ᱢᱤᱫᱴᱮᱱ ᱩᱰᱷᱟᱹᱣ ᱮᱱᱟ, ᱡᱟᱦᱟᱸ ᱵᱚᱱ ᱵᱟᱰᱟᱭᱟ, ᱡᱟᱦᱟᱸ ᱫᱚ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱥᱮᱯᱴᱮᱢᱵᱚᱨ ᱨᱮᱱᱟᱜ 29, 30 ᱟᱨ 1 ᱚᱠᱴᱳᱵᱚᱨ ᱨᱮ ᱯᱮ ᱢᱟᱦᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱦᱩᱭ ᱞᱮᱱᱟ᱾ ᱚᱸᱰᱮ ᱢᱤᱫᱴᱮᱱ ᱯᱩᱛᱷᱤ ᱩᱰᱷᱟᱹᱣ ᱮᱱᱟ, ᱡᱟᱦᱟᱸ ᱫᱚ ᱱᱮᱯᱟᱞ ᱫᱤᱥᱚᱢ ᱠᱷᱚᱱ ᱢᱤᱫ ᱜᱚᱢᱠᱮ ᱥᱮ ᱢᱟᱨᱟᱝ ᱜᱚᱢᱠᱮ ᱱᱮᱣᱛᱟ ᱥᱮᱴᱮᱨ ᱛᱟᱦᱮᱸ ᱠᱟᱱᱟᱭ, ᱰᱚᱠᱴᱚᱨ ᱯᱚᱨᱢᱮᱥᱥᱚᱨ ᱢᱩᱨᱢᱩ᱾ ᱩᱱᱤᱭᱟᱜ ᱛᱤ ᱛᱮ ᱱᱤᱭᱟᱹ ᱩᱰᱷᱟᱹᱣ ᱠᱟᱱᱟ᱾ ᱟᱨ ᱚᱱᱟ ᱵᱟᱠᱷᱨᱟ ᱛᱮᱜᱮ ᱠᱟᱛᱷᱟ ᱵᱚᱱ ᱵᱟᱰᱟᱭ ᱦᱟᱛᱟᱣᱟ ᱜᱩᱨᱩ ᱵᱟᱵᱟ ᱥᱚᱢᱟᱭ ᱠᱤᱥᱠᱩ ᱴᱷᱮᱱ ᱠᱷᱚᱱ᱾ ᱟᱨ ᱟᱵᱚ ᱵᱚᱱ ᱧᱮᱞ ᱠᱟᱫᱟ ᱱᱤᱭᱟᱹ ᱞᱟᱦᱟ ᱨᱮᱦᱚᱸ ᱥᱟᱶᱛᱟ ᱥᱮ ᱥᱚᱢᱟᱡᱽ ᱞᱟᱹᱜᱤᱫ, ᱡᱟᱦᱟᱸ ᱫᱚ ᱡᱟᱹᱛᱤ ᱥᱚᱛᱛᱟ ᱵᱟᱧᱪᱟᱣ ᱞᱟᱹᱜᱤᱫ ᱯᱩᱛᱷᱤ ᱠᱚ ᱥᱚᱢᱟᱡᱽ ᱪᱮᱛᱟᱱ ᱨᱮ ᱮᱢ ᱥᱚᱫᱚᱨ ᱠᱟᱫᱟᱭ ᱥᱮ ᱚᱞ ᱥᱚᱫᱚᱨ ᱠᱟᱫᱟᱭ᱾ ᱧᱮᱞ ᱠᱟᱫᱟ ᱵᱚᱱ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱝ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ, ᱟᱨᱦᱚᱸ ᱡᱚᱢᱥᱤᱢ ᱵᱤᱱᱛᱤ, ᱡᱟᱦᱟᱸ ᱫᱚ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱟᱨᱦᱚᱸ ᱪᱷᱟᱹᱴᱭᱟᱹᱨ ᱵᱤᱱᱛᱤ, ᱵᱟᱯᱞᱟ ᱵᱤᱱᱛᱤ, ᱟᱨᱦᱚᱸ ᱵᱚᱱ ᱧᱮᱞ ᱠᱟᱫᱟ ᱥᱟᱹᱨᱤ ᱡᱚᱢᱥᱤᱢ ᱵᱤᱱᱛᱤ ᱤᱛᱤᱠᱚᱛᱷᱟ, ᱡᱟᱦᱟᱸ ᱫᱚ ᱵᱟᱝᱞᱟ ᱛᱮ ᱚᱞ ᱥᱚᱫᱚᱨ ᱠᱟᱫᱟᱭ᱾ ᱱᱤᱛ ᱫᱚ ᱡᱟᱦᱟᱸ ᱢᱤᱫᱴᱮᱱ ᱯᱩᱛᱷᱤ ᱩᱰᱷᱟᱹᱣ ᱮᱱᱟ, ᱚᱱᱟ ᱯᱩᱛᱷᱤ ᱤᱫᱤ ᱠᱟᱛᱮ ᱜᱮ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱴᱷᱮᱱ ᱢᱤᱫ ᱵᱟᱨ ᱠᱩᱠᱞᱤ᱾ ᱟᱪᱪᱷᱟ ᱜᱩᱨᱩ ᱵᱟᱵᱟ, ᱡᱟᱦᱟᱸ ᱚᱱᱟ ᱯᱩᱛᱷᱤ ᱩᱰᱷᱟᱹᱣᱮᱱ ᱫᱚ ᱯᱩᱨᱩᱞᱤᱭᱟᱹ ᱵᱟᱱᱫᱳᱣᱟᱱ ᱨᱮ, ᱚᱱᱟ ᱯᱩᱛᱷᱤ ᱤᱫᱤ ᱠᱟᱛᱮ ᱡᱩᱫᱤ ᱢᱤᱫ ᱵᱟᱨ ᱠᱟᱛᱷᱟ ᱞᱟᱹᱭ ᱥᱚᱫᱚᱨ ᱛᱟᱵᱚᱱ ᱢᱟ, ᱚᱠᱟ ᱞᱮᱠᱟ ᱥᱚᱢᱟᱡᱽ ᱞᱟᱹᱜᱤᱫ ᱥᱮ ᱚᱠᱟ ᱠᱟᱹᱢᱤ ᱨᱮ ᱥᱚᱢᱟᱡᱽ ᱞᱟᱹᱜᱤᱫ ᱞᱟᱜᱟᱣ ᱫᱟᱲᱮᱭᱟᱜᱼᱟ ᱱᱤᱭᱟᱹ ᱯᱩᱛᱷᱤ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱡᱟᱦᱟᱸ ᱡᱮᱜᱮᱛ ᱡᱟᱠᱟᱛ ᱥᱟᱹᱨᱤ ᱫᱷᱚᱨᱚᱢ ᱥᱚᱢᱢᱮᱞᱚᱱ ᱦᱩᱭᱮᱱ ᱫᱚ ᱯᱩᱨᱩᱞᱤᱭᱟᱹ ᱨᱮᱱᱟᱜ ᱵᱟᱱᱫᱳᱣᱟᱱ ᱨᱮ, ᱚᱱᱟ ᱚᱸᱰᱮ ᱤᱧᱟᱹᱜ ᱚᱞ ᱜᱮ ᱢᱤᱫᱴᱟᱝ ᱯᱩᱛᱷᱤ, ᱱᱮᱯᱟᱞ ᱨᱮᱱ ᱟᱹᱰᱤ ᱢᱚᱦᱚᱛᱟᱱ ᱦᱚᱲ, ᱥᱟᱹᱨᱤ ᱫᱷᱚᱨᱚᱢ ᱨᱮᱱ ᱟᱹᱰᱤ ᱜᱮᱭᱟᱱᱤ ᱜᱩᱱᱤ ᱦᱚᱲ ᱰᱟᱠᱛᱟᱨ ᱯᱚᱨᱚᱢᱮᱥᱥᱚᱨ ᱢᱩᱨᱢᱩᱣᱟᱜ ᱛᱤ ᱛᱮ ᱩᱰᱷᱟᱹᱣ ᱮᱱᱟ᱾ ᱱᱚᱣᱟ ᱯᱩᱛᱷᱤ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮ ᱜᱚᱡ ᱜᱩᱨ, ᱛᱮᱞ ᱱᱟᱦᱟᱱ, ᱵᱷᱟᱸᱰᱟᱱ᱾ ᱱᱤᱱᱟᱹ ᱞᱟᱦᱟ ᱨᱮᱫᱚ ᱡᱟᱦᱟᱸ ᱵᱟᱯᱞᱟ ᱨᱮᱱᱟᱜ, ᱪᱷᱟᱹᱴᱭᱟᱹᱨ ᱨᱮᱱᱟᱜ, ᱵᱚᱨᱚᱝ ᱵᱚᱸᱜᱟ ᱵᱩᱨᱩ ᱨᱮᱱᱟᱜ, ᱥᱮ ᱱᱚᱣᱟ ᱚᱲᱮ ᱚᱨᱯᱟ ᱥᱟᱱᱟᱢ ᱦᱤᱸᱥ ᱜᱮ ᱚᱞ ᱟᱠᱟᱱ ᱨᱮᱦᱚᱸ, ᱢᱮᱱᱠᱷᱟᱱ ᱵᱷᱟᱸᱰᱟᱱ ᱤᱫᱤ ᱠᱟᱛᱮᱫ ᱫᱚ, ᱡᱮ ᱥᱟᱹᱨᱤ ᱫᱷᱚᱨᱚᱢ ᱨᱮ ᱜᱚᱡ ᱜᱩᱨ, ᱛᱮᱞ ᱱᱟᱦᱟᱱ, ᱵᱷᱟᱸᱰᱟᱱ, ᱪᱮᱫ ᱞᱮᱠᱟ ᱛᱮᱵᱚᱱ ᱵᱷᱟᱸᱰᱟᱱᱚᱜᱼᱟ, ᱪᱮᱫ ᱞᱮᱠᱟ ᱛᱮᱵᱚᱱ ᱛᱮᱞ ᱱᱟᱦᱟᱱᱚᱜᱼᱟ, ᱪᱮᱫ ᱞᱮᱠᱟᱛᱮ ᱚᱱᱟ ᱠᱟᱹᱢᱤ ᱦᱚᱨᱟ ᱵᱟᱝ ᱩᱰᱩᱠ ᱠᱟᱱᱟ᱾ ᱱᱚᱣᱟ ᱵᱷᱤᱛᱟᱹᱨ ᱛᱮ ᱱᱚᱣᱟ ᱫᱚ ᱢᱩᱞ ᱠᱟᱛᱷᱟ, ᱥᱟᱹᱨᱤ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱡᱚᱢᱥᱤᱢ ᱵᱤᱱᱛᱤ ᱨᱮᱭᱟᱜ ᱢᱤᱫᱴᱟᱝ ᱦᱤᱸᱥ ᱵᱷᱟᱸᱰᱟᱱ ᱵᱤᱱᱛᱤ ᱥᱟᱵ ᱠᱟᱛᱮ ᱚᱱᱟᱧ ᱜᱟᱵᱟᱱ ᱠᱟᱫᱟ᱾ ᱱᱚᱣᱟ ᱨᱮ ᱚᱞ ᱢᱮᱱᱟᱜᱼᱟ, ᱵᱷᱟᱸᱰᱟᱱ ᱵᱤᱱᱛᱤ ᱪᱮᱫ ᱠᱟᱱᱟ, ᱚᱠᱚᱭᱛᱮ ᱵᱷᱟᱸᱰᱟᱱ ᱵᱤᱱᱛᱤ ᱦᱩᱭ ᱞᱮᱱᱟ, ᱞᱤᱴᱟᱹ ᱚᱠᱚᱭᱮ ᱟᱹᱭᱩᱨ ᱥᱩᱛᱩᱜ ᱞᱮᱫᱮᱭᱟ, ᱞᱤᱴᱟᱹ ᱚᱠᱟᱨᱮ ᱟᱹᱜᱩᱣᱟᱹᱱ ᱞᱮᱱᱟ, ᱤᱱᱫᱮᱱ ᱥᱤᱝ ᱢᱟᱫᱟᱱ ᱥᱤᱝ ᱧᱩᱛᱩᱢᱟᱱ ᱡᱟᱦᱟᱸᱭ ᱜᱤᱫᱽᱨᱟᱹ ᱢᱩᱨᱢᱩ ᱦᱚᱲ ᱨᱮᱱ ᱯᱳᱭᱞᱳ ᱠᱤᱱ ᱜᱚᱡ ᱦᱩᱭ ᱞᱮᱱ ᱫᱚ, ᱱᱩᱠᱤᱱ ᱟᱡ ᱵᱟᱵᱟ ᱜᱚᱡ ᱜᱩᱨ ᱨᱮ ᱚᱠᱟ ᱞᱮᱠᱟᱛᱮ ᱡᱮᱞᱮᱧ ᱰᱟᱦᱟᱨᱮ ᱟᱹᱭᱩᱨ ᱞᱮᱫ ᱠᱤᱱᱟ, ᱚᱱᱟ ᱵᱷᱟᱸᱰᱟᱱ ᱵᱤᱱᱛᱤ ᱨᱮᱱᱟᱜ ᱠᱟᱛᱷᱟ ᱢᱮᱱᱟᱜᱼᱟ᱾ ᱢᱤᱫᱴᱟᱝ ᱦᱚᱲᱮ ᱜᱚᱡ ᱞᱮᱱᱠᱷᱟᱱ ᱱᱩᱭ ᱫᱚ ᱚᱠᱟ ᱞᱮᱠᱟᱛᱮ ᱢᱚᱲᱟ ᱵᱚᱱ ᱩᱰᱩᱠᱮᱭᱟ, ᱱᱩᱭᱟᱜ ᱡᱟᱸᱜᱟ ᱞᱟᱦᱟᱜᱼᱟ ᱥᱮ ᱵᱚᱦᱚᱜ ᱞᱟᱦᱟᱜᱼᱟ, ᱱᱩᱭᱟᱜ ᱚᱠᱟᱨᱮ, ᱛᱤᱱ ᱫᱷᱟᱣ ᱵᱚᱱ ᱟᱹᱪᱩᱨᱮᱭᱟ, ᱪᱮᱫᱟᱜ ᱦᱚᱨᱤ ᱵᱚᱞ ᱵᱚᱱ ᱞᱟᱹᱭᱟ? ᱟᱨᱚ ᱱᱩᱭ ᱦᱚᱸ ᱫᱚᱵᱟᱹᱴᱤ ᱤᱫᱤ ᱠᱟᱛᱮ, ᱡᱟᱸᱜᱟ ᱫᱟᱜ ᱠᱟᱛᱮ ᱠᱩᱲᱤ ᱦᱚᱯᱚᱱ ᱵᱟᱠᱚ ᱪᱟᱞᱟᱜᱼᱟ, ᱱᱩᱠᱩ ᱠᱚ ᱜᱚᱜ ᱤᱫᱤᱭᱟ, ᱟᱹᱛᱩ ᱨᱮᱱ ᱢᱚᱬᱮ ᱦᱚᱲ ᱠᱚ ᱜᱚᱜ ᱤᱫᱤᱭᱟ᱾ ᱚᱠᱚᱭ ᱠᱟᱱᱟ ᱠᱚ ᱱᱩᱠᱩ ᱫᱚ? ᱱᱩᱠᱩᱣᱟᱜ ᱡᱟᱸᱜᱟ ᱵᱚᱦᱚᱜ ᱞᱟᱦᱟ ᱠᱟᱛᱮ ᱠᱚ ᱤᱫᱤᱭᱟ, ᱱᱚᱣᱟ ᱠᱟᱛᱷᱟ ᱚᱲᱮ ᱚᱲᱯᱟᱛ ᱚᱞ ᱢᱮᱱᱟᱜᱼᱟ᱾ ᱟᱨ ᱱᱚᱣᱟ ᱥᱚᱥᱟᱱ ᱥᱟᱦᱟᱨᱟ ᱨᱮ ᱫᱚᱠᱠᱷᱤᱱ ᱥᱮᱫ ᱵᱚᱦᱚᱜ ᱠᱟᱛᱮ ᱱᱩᱭ ᱚᱠᱟ ᱞᱮᱠᱟ ᱵᱚᱱ ᱥᱟᱦᱟᱱ ᱵᱚᱱ ᱮᱢᱟᱭᱟ, ᱞᱟᱫᱮᱭᱟᱵᱚᱱ᱾ ᱟᱵᱚ ᱵᱚᱱ ᱡᱩᱫᱤ ᱵᱚᱱ ᱨᱟᱯᱟᱜ ᱞᱮᱠᱷᱟᱱ ᱫᱚ ᱚᱱᱟ ᱵᱚᱱ ᱢᱚᱪᱟ ᱨᱮᱵᱚᱱ ᱥᱮᱸᱜᱮᱞᱟᱭᱟ, ᱛᱚᱯᱟ ᱞᱮᱠᱷᱟᱱ ᱦᱚᱸ ᱢᱚᱪᱟ ᱨᱮᱵᱚᱱ ᱥᱮᱸᱜᱮᱞᱟᱭᱟ᱾ ᱡᱟᱝ ᱵᱟᱦᱟ ᱚᱠᱟ ᱞᱮᱠᱟ ᱵᱚᱱ ᱦᱟᱞᱟᱝᱟ, ᱟᱨ ᱱᱩᱭ ᱜᱚᱡ ᱞᱮᱱᱠᱷᱟᱱ ᱫᱚ, ᱨᱟᱯᱟᱜ ᱞᱮᱠᱷᱟᱱ ᱫᱚ ᱱᱩᱭᱟᱜ ᱫᱚ ᱡᱟᱝ ᱵᱟᱦᱟ ᱡᱮᱢᱚᱱ ᱵᱚᱱ ᱦᱟᱞᱟᱝᱟ, ᱟᱵᱟᱨ ᱛᱚᱯᱟ ᱞᱮᱠᱷᱟᱱ ᱫᱚ ᱚᱠᱟᱴᱟᱜ ᱡᱟᱝ ᱵᱟᱦᱟ ᱵᱚᱱ ᱦᱟᱞᱟᱝᱟ, ᱚᱱᱟ ᱥᱟᱱᱟᱢ ᱠᱟᱛᱷᱟ ᱚᱲᱮ ᱚᱲᱯᱟᱛ ᱚᱞ ᱢᱮᱱᱟᱜᱼᱟ᱾ ᱜᱚᱡ ᱞᱮᱱᱠᱷᱟᱱ ᱫᱚ ᱚᱠᱟ ᱞᱮᱠᱟᱛᱮ ᱟᱵᱚ ᱩᱢᱩᱞ ᱵᱚᱱ ᱟᱫᱮᱨᱟ, ᱟᱨ ᱚᱠᱟ ᱞᱮᱠᱟᱛᱮ ᱵᱚᱱ ᱛᱮᱞ ᱞᱟᱦᱟᱱᱚᱜᱼᱟ, ᱛᱮᱞ ᱞᱟᱦᱟᱱ ᱨᱮ ᱪᱮᱫ ᱵᱚᱱ ᱵᱟᱸᱠᱷᱮᱲᱟ, ᱮᱱᱦᱤᱞᱳᱜ ᱞᱤᱴᱟᱹ ᱪᱮᱫ ᱮ ᱵᱟᱸᱠᱷᱮᱲ ᱞᱮᱫᱟ, ᱚᱠᱟ ᱞᱮᱠᱟᱛᱮ ᱞᱤᱴᱟᱹ ᱱᱩᱠᱤᱱ ᱠᱟᱹᱢᱤ ᱨᱮ ᱩᱫᱩᱜ ᱠᱮᱫᱟ, ᱚᱱᱟ ᱥᱟᱱᱟᱢ ᱠᱟᱛᱷᱟ ᱚᱲᱮ ᱚᱲᱯᱟᱛ ᱱᱚᱣᱟ ᱨᱮ ᱚᱞ ᱢᱮᱱᱟᱜᱼᱟ᱾ ᱱᱚᱣᱟ ᱫᱚ 159 ᱯᱮᱡᱽ ᱨᱮᱱᱟᱜ ᱵᱳᱭ ᱠᱟᱱᱟ᱾ ᱤᱧ ᱱᱚᱣᱟ ᱪᱮᱥᱴᱟ ᱟᱠᱟᱫᱟᱹᱧ ᱟᱵᱚᱣᱟᱜ ᱥᱟᱱᱛᱟᱲ ᱨᱮᱱᱟᱜ ᱜᱚᱡ ᱜᱩᱨ ᱨᱮᱱᱟᱜ ᱤᱫᱤ ᱠᱟᱛᱮ ᱥᱟᱱᱟᱢ ᱠᱟᱹᱢᱤ ᱦᱚᱨᱟ, ᱛᱮᱞᱦᱟᱱ, ᱵᱷᱟᱸᱰᱟᱱ, ᱟᱵᱚ ᱫᱟᱲᱮ ᱠᱚ ᱪᱤᱞᱤ ᱠᱚ ᱞᱟᱜᱟᱜᱼᱟ, ᱟᱵᱚ ᱵᱚᱫᱟ ᱠᱚ ᱞᱟᱜᱟᱜᱼᱟ ᱥᱮ ᱯᱟᱹᱴᱷᱤ ᱠᱚ ᱞᱟᱜᱟᱜᱼᱟ, ᱟᱵᱚ ᱠᱚᱲᱟ ᱦᱚᱲᱮ ᱜᱚᱡ ᱞᱮᱱᱠᱷᱟᱱ ᱥᱮ ᱵᱩᱰᱷᱤ ᱦᱚᱲ ᱜᱚᱡ ᱞᱮᱱᱠᱷᱟᱱ ᱥᱟᱱᱟᱢ ᱦᱚᱲ ᱜᱮ ᱟᱵᱚ ᱫᱚ ᱯᱟᱹᱴᱷᱤ ᱢᱮᱨᱚᱢᱮ ᱞᱟᱜᱟᱜ ᱛᱟᱵᱚᱱᱟ, ᱟᱵᱚ ᱦᱮᱸᱫᱮ ᱯᱟᱹᱴᱷᱤ ᱞᱟᱜᱟᱜᱼᱟ, ᱠᱩᱞᱤ ᱯᱟᱹᱴᱷᱤ ᱟᱵᱚᱨᱮᱱ ᱵᱟᱭ ᱞᱟᱜᱟᱜᱼᱟ᱾ ᱟᱫᱚ ᱱᱚᱜᱼᱚᱭ ᱡᱮ ᱱᱚᱣᱟ ᱚᱱᱟ ᱠᱟᱛᱷᱟ ᱠᱚ ᱚᱞ ᱠᱟᱹᱫᱟᱹᱧ᱾ ᱟᱨ ᱟᱵᱚ ᱥᱟᱠᱟᱢ ᱵᱚᱱ ᱟᱴᱮᱫᱟ, ᱚᱠᱟ ᱥᱮᱫ ᱵᱚᱦᱚᱜ ᱠᱟᱛᱮᱢ ᱟᱴᱮᱫᱟ, ᱟᱵᱚ ᱛᱮᱞ ᱱᱟᱦᱟᱱ ᱨᱮ ᱞᱮᱸᱜᱟ ᱛᱤ ᱪᱮᱫᱟᱜ ᱵᱚᱱ ᱵᱚᱸᱜᱟᱭᱟ, ᱪᱮᱫ ᱵᱚᱱ ᱵᱟᱸᱠᱷᱮᱲᱟ, ᱢᱤᱫᱴᱟᱝ ᱦᱚᱲᱮ ᱜᱚᱡ ᱟᱫ ᱮᱱᱟ, ᱱᱩᱭᱟᱜ ᱡᱟᱝ ᱵᱟᱦᱟ ᱵᱟᱝ ᱧᱟᱢ ᱞᱮᱱᱟ, ᱚᱠᱟ ᱞᱮᱠᱟᱛᱮ ᱡᱟᱝ ᱵᱟᱦᱟ ᱵᱚᱱ ᱛᱮᱭᱟᱨᱟ? ᱢᱤᱫᱴᱟᱝ ᱦᱚᱲ ᱦᱚᱭᱛᱳ ᱱᱩᱭ ᱯᱟᱹᱥᱤ ᱜᱚᱡ ᱮᱱᱟᱭ ᱥᱮ ᱥᱩᱥᱟᱭᱤᱰ ᱠᱮᱫᱟᱭ, ᱱᱩᱭᱟᱜ ᱠᱟᱹᱢᱤ ᱪᱮᱫ ᱞᱮᱠᱟ ᱵᱚᱱ ᱠᱟᱹᱢᱤᱭᱟ? ᱛᱚ ᱱᱚᱜᱼᱚ ᱱᱟ ᱠᱳᱱᱳ ᱠᱟᱛᱷᱟ ᱠᱚ ᱤᱧ ᱜᱟᱵᱟᱱ ᱨᱮᱱᱟᱜ ᱪᱮᱥᱴᱟ ᱟᱠᱟᱫᱟᱹᱧ ᱟᱵᱚ ᱵᱷᱟᱸᱰᱟᱱ ᱵᱤᱱᱛᱤ ᱨᱮᱱᱟᱜ ᱥᱮᱨᱮᱧ ᱛᱟᱞᱟᱛᱮ᱾ ᱱᱚᱜᱼᱚ ᱱᱟ ᱱᱚᱣᱟ ᱯᱩᱛᱷᱤ ᱨᱮ ᱢᱮᱱᱟᱜ ᱛᱟᱵᱚᱱᱟ᱾ ᱟᱥᱚᱜ ᱠᱟᱹᱱᱟᱹᱧ ᱤᱧ ᱫᱚ ᱯᱳᱭᱞᱳ ᱨᱮᱫᱚ ᱡᱚᱱᱢᱚ ᱡᱟᱱᱟᱢ ᱨᱮᱱᱟᱜ ᱪᱷᱟᱹᱴᱭᱟᱹᱨ, ᱵᱟᱯᱞᱟ ᱪᱷᱟᱹᱴᱭᱟᱹᱨ ᱨᱮᱱᱟᱜ ᱱᱟᱨᱛᱟ ᱪᱷᱟᱹᱴᱭᱟᱹᱨ, ᱪᱟᱪᱳ ᱪᱷᱟᱹᱴᱭᱟᱹᱨ, ᱵᱟᱯᱞᱟ ᱨᱮᱱᱟᱜ ᱛᱤᱱᱟᱹᱜ ᱦᱤᱸᱥ ᱢᱮᱱᱟᱜ ᱛᱟᱵᱚᱱᱟ ᱚᱱᱟᱧ ᱯᱩᱛᱷᱤᱧ ᱮᱢ ᱠᱟᱫᱟ᱾ ᱥᱟᱹᱨᱤ ᱫᱷᱚᱨᱚᱢ ᱥᱮᱨᱣᱟ ᱤᱧ ᱮᱢ ᱠᱟᱹᱫᱟᱹᱧ, ᱵᱚᱸᱜᱟ ᱵᱩᱨᱩ, ᱥᱟᱹᱨᱤ ᱫᱷᱚᱨᱚᱢ ᱨᱮ ᱵᱚᱸᱜᱟ ᱵᱩᱨᱩ ᱱᱮᱢᱟᱪᱟᱨ ᱵᱟᱸᱠᱷᱮᱲ ᱮᱢ ᱠᱟᱹᱫᱟᱹᱧ᱾ ᱱᱤᱛᱚᱜ ᱫᱚ ᱱᱚᱣᱟ ᱥᱟᱹᱨᱤ ᱫᱷᱚᱨᱚᱢ ᱨᱮᱱᱟᱜ ᱜᱚᱡ ᱜᱩᱨ ᱤᱫᱤ ᱠᱟᱛᱮ ᱟᱵᱚᱣᱟᱜ ᱠᱟᱛᱷᱟ ᱦᱟᱱᱛᱮ ᱱᱟᱛᱮ ᱟᱠᱟᱱᱟ ᱫᱚᱢᱮ, ᱚᱱᱟ ᱞᱮᱠᱟᱛᱮ ᱤᱧ ᱤᱧᱟᱹᱜ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱨᱮᱱᱟᱜ ᱦᱤᱸᱥ ᱨᱮ ᱚᱠᱟ ᱞᱮᱠᱟᱛᱮ ᱵᱚᱱ ᱠᱟᱹᱢᱤ ᱪᱟᱪᱚ ᱞᱮᱱᱟ, ᱚᱱᱟ ᱞᱟᱹᱭ ᱨᱮᱱᱟᱜ ᱤᱧ ᱪᱮᱥᱴᱟ ᱟᱠᱟᱫᱟ᱾ ᱱᱤᱛ ᱡᱟᱦᱟᱸ ᱟᱸᱡᱚᱢ ᱠᱮᱜᱼᱟ ᱵᱚᱱ, ᱡᱟᱦᱟᱸ ᱚᱱᱟ ᱯᱩᱛᱷᱤ ᱩᱰᱷᱟᱹᱣ ᱠᱟᱱᱟ, ᱚᱱᱟ ᱫᱚᱵᱚᱱ ᱵᱟᱰᱟᱭ ᱠᱮᱫᱟ, ᱡᱟᱦᱟᱸ ᱛᱮᱞᱱᱟᱦᱟᱱ ᱵᱷᱟᱸᱰᱟᱱ ᱱᱤᱭᱟᱹ ᱤᱫᱤ ᱠᱟᱛᱮ ᱚᱠᱟ ᱞᱮᱠᱟ ᱵᱟᱠᱷᱮᱨᱚᱜᱼᱟ ᱥᱮ ᱱᱤᱭᱟᱹ ᱛᱮᱞᱱᱟᱦᱟᱱ ᱵᱷᱟᱸᱰᱟᱱ ᱚᱠᱟ ᱠᱷᱚᱱ ᱮᱦᱚᱵ ᱠᱟᱱ ᱛᱟᱵᱚᱱᱟ, ᱱᱤᱭᱟᱹ ᱜᱩᱨᱩ ᱵᱟᱵᱟ ᱚᱞ ᱥᱚᱫᱚᱨ ᱠᱟᱫᱟ ᱱᱤᱭᱟᱹ ᱯᱩᱛᱷᱤ ᱨᱮ᱾ ᱟᱨᱦᱚᱸ ᱢᱤᱫᱴᱟᱝ ᱠᱟᱛᱷᱟ ᱵᱟᱰᱟᱭ ᱥᱟᱱᱟᱭᱮᱫ ᱞᱮᱭᱟ ᱜᱩᱨᱩ ᱵᱟᱵᱟ, ᱡᱟᱦᱟᱸ ᱫᱚ ᱱᱤᱛ ᱞᱟᱹᱭ ᱜᱟᱱᱚᱜᱼᱟ, ᱱᱤᱭᱟᱹ ᱯᱩᱛᱷᱤ ᱠᱚ ᱵᱚᱨᱛᱚᱢᱟᱱ ᱫᱚ ᱚᱠᱟ ᱨᱮᱠᱚ ᱧᱟᱢ ᱟᱠᱚ? ᱪᱮᱫᱟᱜ ᱥᱮ ᱵᱟᱝ ᱱᱤᱭᱟᱹ ᱫᱚ ᱟᱹᱰᱤ ᱫᱟᱢᱟᱱ ᱯᱩᱛᱷᱤ ᱠᱟᱱᱟ, ᱥᱮ ᱵᱚᱸᱜᱟ ᱠᱟᱛᱷᱟ ᱚᱞ ᱢᱮᱱᱟᱜᱼᱟ᱾ ᱱᱤᱭᱟᱹ ᱯᱩᱛᱷᱤ ᱫᱚ ᱦᱚᱭᱛᱳ ᱡᱳᱜᱟᱡᱳᱜᱽ ᱦᱚᱭᱛᱳ ᱟᱹᱰᱤ ᱦᱚᱲ ᱟᱹᱰᱤ ᱨᱚᱠᱚᱢ ᱵᱟᱠᱚ ᱧᱟᱢ ᱮᱫᱟ᱾ ᱱᱤᱭᱟᱹ ᱯᱩᱛᱷᱤ ᱤᱫᱤ ᱠᱟᱛᱮ ᱡᱩᱫᱤᱢ ᱞᱟᱹᱭ ᱥᱚᱫᱚᱨ ᱛᱟᱵᱚᱱ ᱢᱟ, ᱡᱮ ᱚᱠᱟᱨᱮ ᱧᱟᱢᱚᱜᱼᱟ ᱱᱤᱭᱟᱹ ᱵᱚᱨᱛᱚᱢᱟᱱ ᱱᱤᱛᱚᱜ? ᱦᱮᱸ, ᱱᱚᱣᱟ ᱯᱩᱛᱷᱤ ᱫᱚ ᱤᱧᱟᱹᱜ ᱱᱚᱣᱟ ᱫᱷᱚᱨᱚᱢ ᱵᱮᱯᱟᱨ ᱛᱮ ᱡᱟᱦᱟᱸ ᱯᱩᱛᱷᱤ ᱠᱚᱫᱚ ᱱᱩᱭ ᱫᱚ ᱪᱷᱟᱯᱟᱭᱮᱫᱟᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ᱾ ᱚᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱯᱟᱵᱽᱞᱤᱠᱮᱥᱚᱱ ᱢᱮᱱᱟᱜᱼᱟ᱾ ᱚᱱᱟᱨᱮ, ᱱᱚᱣᱟ ᱡᱟᱦᱟᱸ ᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱᱟᱜ ᱡᱟᱦᱟᱸ ᱦᱮᱰ ᱚᱯᱷᱤᱥ ᱠᱟᱱ ᱫᱚ ᱱᱚᱣᱟ ᱵᱚᱧᱪᱤᱜᱨᱟᱢ, ᱵᱷᱤᱞᱮᱡᱽ ᱮᱱᱰ ᱯᱳᱥᱴ ᱵᱚᱧᱪᱤᱜᱨᱟᱢ, ᱛᱷᱟᱱᱟ ᱯᱟᱱᱰᱩᱣᱟ, ᱡᱮᱞᱟ ᱦᱩᱜᱽᱞᱤ, ᱯᱚᱥᱪᱤᱢ ᱵᱟᱝᱜᱟᱞ, ᱯᱤᱱ ᱱᱟᱢᱵᱟᱨ 712135, ᱚᱱᱟ ᱴᱷᱤᱠᱟᱹᱱᱟ ᱨᱮ ᱧᱟᱢᱚᱜᱼᱟ᱾ ᱵᱟᱭ ᱯᱳᱥᱴ ᱛᱮᱦᱚᱸ ᱯᱩᱛᱷᱤ ᱴᱟᱠᱟ ᱱᱩᱠᱩ ᱥᱚᱝᱥᱛᱷᱟ ᱵᱟ ᱠᱳᱞ ᱟᱠᱚ ᱠᱷᱟᱱ ᱫᱚ, ᱛᱟᱦᱚᱞᱮ ᱚᱸᱰᱮ ᱦᱚᱸ ᱪᱟᱞᱟᱜᱼᱟ᱾ ᱟᱨ ᱥᱚᱭᱫᱚᱢ ᱫᱚ ᱱᱚᱜᱼᱚᱭ ᱟᱵᱚ ᱵᱷᱟᱨᱚᱛ ᱫᱤᱥᱚᱢ ᱨᱮᱱᱟᱜ ᱢᱤᱫᱴᱟᱝ ᱤᱱᱴᱟᱨᱱᱮᱥᱱᱟᱞ ᱥᱮ ᱫᱷᱟᱹᱨᱛᱤ ᱡᱟᱠᱟᱛ ᱫᱷᱚᱨᱚᱱ ᱨᱮᱱᱟᱜ ᱢᱤᱫᱴᱟᱝ ᱥᱴᱮᱱᱰᱟᱨᱰ ᱨᱮᱱᱟᱜ ᱢᱤᱫᱴᱟᱝ ᱢᱮᱞᱟ ᱦᱩᱭᱩᱜᱼᱟ᱾ ᱚᱱᱟ ᱫᱚ ᱦᱩᱭᱩᱜ ᱠᱟᱱᱟ ᱥᱤᱞᱫᱟᱹ ᱨᱮᱱᱟᱜ ᱯᱟᱴᱟᱵᱤᱸᱫᱷᱟᱹ ᱢᱮᱞᱟ᱾ ᱯᱟᱴᱟᱵᱤᱸᱫᱷᱟᱹ ᱯᱚᱨᱚᱵᱽ ᱨᱮ ᱩᱱ ᱢᱟᱨᱟᱝ ᱢᱮᱞᱟ ᱦᱩᱭᱩᱜᱼᱟ᱾ ᱚᱸᱰᱮ ᱯᱩᱛᱷᱤ ᱯᱚᱛᱚᱵ ᱟᱹᱠᱷᱨᱤᱧᱚᱜᱼᱟ, ᱮᱴᱟᱜ ᱥᱟᱢᱚᱜᱽᱨᱤ ᱥᱟᱢᱟᱱ ᱠᱚ ᱥᱚᱸᱜᱮ ᱦᱚᱸ᱾ ᱱᱩᱱ ᱢᱟᱨᱟᱝ ᱨᱮᱱᱟᱜ ᱯᱩᱛᱷᱤ ᱢᱮᱞᱟ ᱫᱚ, ᱵᱩᱠ ᱯᱷᱮᱭᱟᱨ ᱞᱟᱹᱭ ᱜᱟᱱᱚᱜᱼᱟ, ᱡᱮ ᱵᱷᱟᱨᱚᱛ ᱵᱚᱨᱥᱚ ᱨᱮ ᱟᱵᱚ ᱥᱟᱱᱛᱟᱲ ᱡᱟᱹᱛᱤᱭᱟᱜ ᱫᱚ ᱵᱟᱹᱱᱩᱜ ᱞᱮᱠᱟᱜᱮ ᱞᱟᱹᱭ ᱜᱟᱱᱚᱜᱼᱟ᱾ ᱚᱱᱮ ᱚᱸᱰᱮ ᱱᱮᱥᱟᱜ ᱯᱟᱴᱟᱵᱤᱸᱫᱷᱟᱹ ᱡᱟᱦᱟᱸ ᱯᱚᱨᱚᱵᱽ ᱨᱮ, ᱚᱱᱟ ᱯᱟᱛᱟ ᱴᱟᱺᱰᱤ ᱨᱮ 10 ᱟᱨ 11 ᱱᱚᱢᱵᱚᱨ ᱥᱴᱚᱞ ᱥᱟᱹᱨᱤ ᱫᱷᱚᱨᱚᱢ ᱵᱟᱹᱭᱥᱤ ᱵᱩᱠ ᱠᱟᱫᱟᱭ᱾ ᱚᱱᱟ ᱢᱤᱫᱴᱟᱝ ᱠᱟᱣᱩᱱᱴᱟᱨ ᱠᱟᱱᱟ᱾ ᱡᱟᱣ ᱥᱮᱨᱢᱟ ᱜᱮ ᱟᱞᱮ ᱫᱚ ᱥᱟᱹᱨᱤ ᱫᱷᱚᱨᱚᱢ ᱵᱟᱹᱭᱥᱤ ᱠᱷᱚᱱᱟᱜ ᱠᱟᱣᱩᱱᱴᱟᱨ ᱞᱮ ᱠᱷᱩᱞᱟᱹᱣᱟ᱾ ᱚᱱᱟ ᱫᱚ ᱥᱟᱹᱨᱤ ᱫᱷᱚᱨᱚᱢ ᱨᱮᱱᱟᱜ ᱯᱨᱚᱪᱟᱨ ᱵᱟᱵᱚᱫ ᱛᱮ ᱚᱸᱰᱮᱱᱟᱜ ᱛᱷᱤᱢ ᱨᱮ ᱟᱞᱮ ᱦᱚᱲ ᱞᱮ ᱵᱩᱡᱷᱟᱹᱣ ᱦᱚᱪᱚ ᱠᱚᱣᱟ, ᱱᱚᱣᱟ ᱫᱚ ᱟᱵᱚᱣᱟᱜ ᱠᱟᱱᱟ᱾ ᱟᱨ ᱚᱸᱰᱮ ᱚᱱᱟ ᱯᱩᱛᱷᱤ ᱠᱚ ᱥᱟᱱᱟᱢ ᱪᱟᱞᱟᱜ ᱠᱟᱱᱟ᱾ ᱱᱮᱥ ᱦᱚᱸ ᱪᱟᱞᱟᱜᱼᱟ, ᱚᱱᱟ ᱯᱩᱛᱷᱤ ᱧᱟᱢᱚᱜᱼᱟ᱾ ᱫᱷᱚᱨᱚᱢ ᱯᱩᱛᱷᱤ ᱢᱟ ᱟᱭᱢᱟ, ᱫᱷᱚᱨᱚᱢ ᱤᱫᱤ ᱠᱟᱛᱮ ᱟᱭᱢᱟ ᱯᱩᱛᱷᱤ ᱜᱮᱢ ᱚᱞ ᱥᱚᱫᱚᱨ ᱠᱟᱜ ᱛᱟᱵᱚᱱᱟ᱾ ᱧᱮᱞ ᱠᱤᱫᱟᱹᱧ ᱱᱤᱛ ᱫᱚ ᱫᱷᱚᱨᱚᱢ ᱯᱩᱛᱷᱤ ᱪᱷᱟᱲᱟ ᱦᱚᱸ ᱮᱴᱟᱜ ᱯᱩᱛᱷᱤ ᱠᱚᱢ ᱚᱞ ᱥᱚᱫᱚᱨ ᱠᱟᱜ ᱛᱟᱵᱚᱱᱟ, ᱡᱟᱦᱟᱸ ᱫᱚ ᱤᱭᱩᱱᱤᱵᱷᱟᱨᱥᱤᱴᱤ ᱠᱚᱨᱮᱱᱟᱜ ᱥᱤᱞᱮᱵᱟᱥ ᱨᱮ ᱢᱮᱱᱟᱜᱼᱟ, ᱱᱚᱝᱠᱟ ᱵᱟᱰᱟᱭᱚᱜ ᱠᱟᱱᱟ᱾ ᱡᱩᱫᱤ ᱚᱱᱟ ᱤᱫᱤ ᱠᱟᱛᱮ ᱢᱤᱫ ᱵᱟᱨ ᱠᱟᱛᱷᱟᱢ ᱢᱮᱱᱠᱷᱟᱱ, ᱟᱨᱦᱚᱸ ᱱᱚᱝᱠᱟ ᱡᱟᱦᱟᱸ ᱯᱩᱛᱷᱤ ᱠᱚᱢ ᱚᱞ ᱠᱟᱫᱟ, ᱱᱤᱭᱟᱹ ᱯᱩᱛᱷᱤ ᱠᱚ ᱤᱫᱤ ᱠᱟᱛᱮ ᱠᱳᱱᱳ ᱥᱤᱨᱯᱟᱹ ᱥᱚᱨᱠᱟᱨ ᱥᱮ ᱠᱳᱱᱳ ᱥᱚᱝᱜᱚᱴᱷᱚᱱ ᱠᱷᱚᱱ ᱱᱚᱝᱠᱟ ᱮᱢ ᱪᱟᱞ ᱠᱟᱜ ᱢᱮᱭᱟ ᱠᱚ ᱥᱮᱢ ᱧᱟᱢ ᱠᱟᱫᱟ, ᱡᱩᱫᱤᱢ ᱞᱟᱹᱭᱮᱫ ᱠᱷᱟᱱ ᱜᱩᱨᱩ ᱵᱟᱵᱟ ᱟᱨᱦᱚᱸ ᱱᱟᱯᱟᱭ ᱠᱚᱜᱼᱟ᱾ ᱦᱮᱸ, ᱤᱧ ᱫᱚ ᱟᱹᱰᱤ ᱜᱤᱫᱽᱨᱟᱹ ᱩᱢᱮᱨ ᱠᱷᱚᱱᱟᱜ ᱜᱮ ᱚᱞ ᱵᱤᱞ ᱨᱮᱧ ᱛᱟᱦᱮᱱᱟ, ᱪᱮᱥᱴᱟᱭᱟᱹᱧ ᱚᱞ ᱨᱮᱱᱟᱜ, ᱯᱩᱛᱷᱤ ᱯᱚᱛᱚᱵ, ᱟᱵᱚ ᱥᱟᱱᱛᱟᱲ ᱡᱟᱹᱛᱤᱭᱟᱜ, ᱟᱵᱚ ᱦᱚᱲ ᱯᱟᱹᱨᱥᱤ ᱛᱮ ᱚᱞ ᱨᱮᱱᱟᱜ ᱤᱧ ᱨᱤᱠᱟᱹ ᱟᱠᱟᱫᱟ᱾ ᱤᱧ ᱱᱚᱣᱟ ᱫᱷᱚᱨᱚᱢ ᱯᱩᱛᱷᱤ ᱵᱮᱜᱚᱨ ᱦᱚᱸ ᱟᱨᱦᱚᱸ ᱚᱱᱚᱞᱤᱭᱟᱹ ᱠᱟᱹᱱᱟᱹᱧ, ᱚᱞ ᱜᱤᱭᱟᱹᱧ, ᱛᱤᱱᱟᱹᱜ ᱜᱟᱱᱤᱧ ᱫᱟᱲᱮ ᱠᱟᱭᱫᱟ᱾ ᱚᱱᱟ ᱢᱩᱫᱽᱨᱮ ᱩᱯᱚᱱᱱᱟᱥ ᱜᱮ ᱰᱷᱮᱨᱤᱧ ᱚᱞ ᱠᱟᱫᱟ᱾ ᱱᱚᱣᱟ ᱩᱯᱚᱱᱱᱟᱥ ᱠᱚ ᱢᱩᱫᱽᱨᱮ ᱡᱮᱢᱚᱱ ᱦᱩᱭᱩᱜ ᱠᱟᱱᱟ ᱨᱚᱛᱚᱱ, ᱠᱷᱮᱨᱣᱟᱞ ᱥᱟᱶᱛᱟ ᱨᱮ ᱨᱚᱛᱚᱱ᱾ ᱨᱚᱛᱚᱱ ᱢᱤᱫᱴᱟᱝ ᱫᱚ ᱱᱚᱣᱟ ᱠᱤᱥᱳᱨ ᱩᱯᱚᱱᱱᱟᱥ ᱠᱟᱱᱟ, ᱩᱴᱷᱛᱤ ᱜᱤᱫᱽᱨᱟᱹ ᱟᱵᱚ ᱥᱚᱢᱟᱡᱽ ᱨᱮᱱᱟᱜ ᱥᱟᱶᱛᱟ ᱨᱮᱱᱟᱜ ᱚᱱᱟ ᱪᱮᱛᱟᱱ ᱨᱮ ᱚᱞ ᱢᱮᱱᱟᱜᱼᱟ᱾ ᱢᱮᱱᱟᱜᱼᱟ ᱱᱚᱨᱮᱱ, ᱚᱱᱟ ᱦᱚᱸ ᱢᱤᱫᱴᱟᱝ ᱩᱯᱚᱱᱱᱟᱥ ᱠᱟᱱᱟ᱾ ᱢᱮᱱᱟᱜᱼᱟ ᱱᱟᱢᱟᱞᱤᱭᱟᱹ, ᱢᱮᱱᱟᱜᱼᱟ ᱵᱟᱜᱟᱦᱤ, ᱢᱮᱱᱟᱜᱼᱟ ᱟᱨᱦᱚᱸ ᱠᱟᱹᱦᱱᱤ ᱠᱟᱹᱱᱫᱷᱤ ᱢᱮᱱᱟᱜᱼᱟ᱾ ᱦᱩᱰᱤᱧ ᱠᱟᱹᱦᱱᱤ ᱨᱮᱱᱟᱜ ᱚᱱᱟ ᱠᱟᱹᱦᱱᱤ ᱠᱟᱹᱱᱫᱷᱤ ᱧᱩᱛᱩᱢ ᱛᱮ ᱢᱤᱫᱴᱟᱝ ᱥᱚᱝᱠᱚᱞᱚᱱ ᱢᱮᱱᱟᱜᱼᱟ᱾ ᱢᱮᱱᱟᱜᱼᱟ ᱤᱧᱟᱹᱜ ᱚᱱᱚᱬᱦᱮ ᱯᱩᱛᱷᱤ ᱢᱮᱱᱟᱜᱼᱟ, ᱢᱩᱨᱩᱫ ᱵᱟᱦᱟ ᱠᱟᱹᱯᱤ ᱢᱮᱱᱟᱜᱼᱟ, ᱥᱚᱯᱨᱚᱫ ᱢᱮᱱᱟᱜᱼᱟ, ᱥᱟᱹᱜᱩᱱ ᱴᱷᱤᱞᱤ ᱢᱮᱱᱟᱜᱼᱟ, ᱜᱤᱫᱽᱨᱟᱹ ᱠᱚᱣᱟᱜ ᱚᱱᱚᱬᱦᱮ ᱵᱟᱦᱟ ᱢᱟᱹᱭ ᱢᱮᱱᱟᱜᱼᱟ᱾ ᱱᱚᱣᱟ ᱠᱚ ᱯᱩᱛᱷᱤ ᱚᱞ ᱠᱟᱹᱫᱟᱹᱧ᱾ ᱫᱷᱚᱨᱚᱢ ᱯᱩᱛᱷᱤ ᱢᱩᱫᱽ ᱨᱮᱫᱚ ᱤᱧ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱱᱚᱣᱟ ᱫᱚ ᱜᱨᱚᱱᱛᱷᱚ ᱟᱠᱟᱨ ᱨᱮ ᱢᱮᱱᱟᱜᱼᱟ, ᱚᱱᱟ ᱫᱚ ᱠᱟᱵᱽᱵᱚ ᱨᱮ ᱢᱮᱱᱟᱜᱼᱟ, ᱠᱚᱵᱤᱛᱟ ᱨᱮᱱᱟᱜ ᱚᱱᱚᱬᱦᱮ ᱜᱟᱵᱟᱱ ᱢᱮᱱᱟᱜᱼᱟ᱾ ᱢᱮᱱᱟᱜᱼᱟ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ, ᱱᱚᱣᱟ ᱥᱚᱝᱥᱛᱷᱟ ᱨᱤᱧ ᱮᱢ ᱠᱟᱫᱟ᱾ ᱚᱱᱟᱨᱮ ᱵᱚᱸᱜᱟ ᱵᱩᱨᱩ ᱚᱠᱟ ᱞᱮᱠᱟ ᱠᱚ ᱢᱮᱱᱟᱜ ᱛᱟᱵᱚᱱᱟ, ᱪᱮᱫ ᱪᱮᱫ ᱵᱚᱸᱜᱟ ᱟᱵᱚᱱ, ᱛᱤᱱᱟᱹᱜ ᱵᱚᱸᱜᱟ ᱢᱮᱱᱟᱜ ᱛᱟᱵᱚᱱᱟ, ᱚᱠᱟ ᱠᱚ ᱪᱟᱸᱫᱚ ᱵᱚᱱ ᱵᱚᱸᱜᱟ, ᱥᱟᱱᱟᱢ ᱠᱟᱛᱷᱟ ᱠᱚ ᱵᱤᱱᱛᱤ ᱵᱟᱠᱷᱮᱬ ᱢᱮᱱᱟᱜᱼᱟ᱾ ᱚᱞ ᱠᱟᱹᱫᱟᱹᱧ ᱥᱟᱹᱨᱤ ᱫᱷᱚᱨᱚᱢ ᱥᱮᱨᱣᱟ, ᱱᱚᱣᱟ ᱨᱮ ᱪᱷᱟᱹᱴᱭᱟᱹᱨ ᱟᱨ ᱥᱟᱹᱜᱩᱱ ᱵᱟᱯᱞᱟ, ᱚᱠᱟ ᱞᱮᱠᱟᱛᱮ ᱪᱷᱟᱹᱴᱭᱟᱹᱨ, ᱛᱤᱱᱟᱹᱜ ᱛᱟᱵᱚᱱ ᱪᱷᱟᱹᱴᱭᱟᱹᱨ, ᱟᱨ ᱪᱮᱫ ᱪᱮᱫ ᱵᱚᱱ ᱵᱚᱸᱜᱟ ᱵᱩᱨᱩᱭᱟ, ᱟᱨ ᱥᱟᱹᱜᱩᱱ ᱵᱟᱯᱞᱟ ᱨᱮ ᱚᱠᱟ ᱞᱮᱠᱟ ᱵᱚᱱ ᱠᱟᱹᱢᱤ ᱦᱚᱨᱟᱭᱟ, ᱚᱠᱟ ᱨᱮ ᱵᱟᱹᱦᱩ ᱵᱚᱱ ᱫᱟᱨᱟᱢᱮᱭᱟ, ᱚᱠᱟᱨᱮ ᱥᱩᱱᱩᱢ ᱥᱟᱥᱟᱝ ᱵᱚᱸᱜᱟᱭᱟ, ᱚᱱᱟ ᱵᱮᱯᱟᱨ ᱛᱮ ᱚᱞ ᱠᱟᱹᱫᱟᱹᱧ ᱥᱟᱹᱨᱤ ᱫᱷᱚᱨᱚᱢ ᱥᱚᱢᱟᱡᱽ ᱫᱚᱨᱥᱚᱱ᱾ ᱱᱚᱣᱟ ᱫᱚ ᱦᱚᱯᱚᱱ ᱵᱳᱭ ᱠᱟᱱᱟ, ᱚᱱᱟ ᱫᱚ ᱥᱚᱢᱟᱡᱽ ᱫᱚᱨᱥᱚᱱ ᱨᱮᱱᱟᱜ ᱢᱩᱞ ᱠᱟᱛᱷᱟ ᱢᱮᱱᱟᱜᱼᱟ ᱥᱟᱹᱨᱤ ᱫᱷᱚᱨᱚᱢ ᱨᱮᱱᱟᱜ᱾ ᱚᱞ ᱠᱟᱹᱫᱟᱹᱧ ᱥᱟᱹᱨᱤ ᱫᱷᱚᱨᱚᱢ ᱫᱟᱸᱥᱟᱭ ᱫᱚᱨᱥᱚᱱ, ᱚᱱᱟ ᱦᱚᱸ ᱦᱚᱯᱚᱱ ᱵᱳᱭ ᱠᱟᱱᱟ᱾ ᱚᱞ ᱠᱟᱹᱫᱟᱹᱧ ᱥᱟᱹᱨᱤ ᱫᱷᱚᱨᱚᱢ The Religious Philosophy of Santhal᱾ ᱚᱞ ᱠᱟᱹᱫᱟᱹᱧ ᱵᱟᱝᱞᱟ ᱛᱮ ᱥᱟᱹᱨᱤ ᱫᱷᱚᱨᱚᱢ ᱡᱚᱢᱥᱤᱢ ᱵᱤᱱᱛᱤ ᱥᱟᱨ ᱠᱚᱛᱷᱟ, ᱥᱟᱹᱨᱤ ᱫᱷᱚᱨᱚᱢᱮᱨ ᱫᱷᱚᱨᱢᱚᱜᱨᱚᱱᱛᱷᱚ, ᱥᱟᱱᱛᱟᱲ ᱡᱟᱹᱛᱤ ᱫᱷᱚᱨᱢᱚᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ ᱧᱩᱛᱩᱢ ᱛᱮ ᱢᱤᱫᱴᱟᱝ, ᱚᱱᱟ ᱵᱟᱝᱞᱟ ᱵᱷᱟᱨᱥᱚᱱ ᱠᱟᱱᱟ᱾ ᱚᱱᱟ ᱵᱳᱭ ᱫᱚ ᱠᱳᱞᱠᱟᱛᱟ ᱵᱩᱠ ᱯᱷᱮᱭᱟᱨ ᱨᱮ ᱨᱤᱞᱤᱡᱽ ᱟᱠᱟᱱᱟ᱾ ᱚᱱᱟ ᱵᱳᱭ ᱵᱟᱝᱞᱟᱫᱮᱥ ᱯᱚᱨᱡᱚᱱᱛᱚ ᱪᱟᱞᱟᱣ ᱟᱠᱟᱱᱟ, ᱫᱤᱠᱩ ᱠᱚ ᱯᱟᱲᱦᱟᱣ ᱫᱟᱠᱚ, ᱩᱱᱠᱩ ᱠᱚ ᱵᱩᱡᱽ ᱫᱟᱠᱚ ᱟᱵᱚ ᱫᱷᱚᱨᱚᱢ ᱜᱨᱚᱱᱛᱷᱚ ᱪᱮᱫ ᱦᱩᱭᱩᱜᱼᱟ᱾ ᱟᱨ ᱥᱤᱞᱮᱵᱟᱥ ᱠᱚᱨᱮᱱᱟᱜ ᱡᱟᱦᱟᱸ ᱢᱮᱱᱟᱜ ᱫᱚ, ᱞᱟᱹᱭᱮᱫ ᱫᱚ, ᱱᱚᱣᱟ ᱫᱚ ᱤᱧᱟᱹᱜ ᱫᱚ ᱯᱮᱭᱟ ᱤᱭᱩᱱᱤᱵᱷᱟᱨᱥᱤᱴᱤ ᱨᱮ ᱱᱤᱛᱚᱜ ᱠᱚ ᱯᱟᱲᱦᱟᱣ ᱠᱚᱣᱟ᱾ ᱢᱤᱫᱴᱟᱝ ᱦᱩᱭᱩᱜ ᱠᱟᱱᱟ ᱱᱟᱢᱟᱞᱤᱭᱟᱹ, ᱢᱤᱫᱴᱟᱝ ᱤᱧᱟᱹᱜ ᱢᱮᱱᱟᱜᱼᱟ, ᱩᱯᱚᱱᱱᱟᱥ ᱠᱟᱱᱟ᱾ ᱱᱚᱣᱟ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱠᱚ ᱯᱟᱲᱦᱟᱣ ᱠᱚᱣᱟ, ᱟᱨ ᱥᱤᱞᱮᱵᱟᱥ ᱨᱮᱠᱚ ᱦᱟᱛᱟᱣ ᱟᱠᱟᱫᱟ᱾ ᱟᱨ ᱢᱮᱱᱟᱜᱼᱟ ᱨᱚᱛᱚᱱ, ᱨᱚᱛᱚᱱ ᱫᱚ ᱵᱚᱨᱫᱷᱚᱢᱟᱱ ᱤᱭᱩᱱᱤᱵᱷᱟᱨᱥᱤᱴᱤ ᱠᱚ ᱯᱟᱲᱦᱟᱣ ᱠᱚᱣᱟ᱾ ᱱᱚᱣᱟ ᱯᱩᱨᱱᱟᱝᱜᱚ ᱩᱯᱚᱱᱱᱟᱥ ᱠᱟᱱᱟ᱾ ᱟᱨ ᱢᱮᱱᱟᱜᱼᱟ ᱨᱚᱛᱚᱱ ᱨᱮᱱᱟᱜ ᱥᱮᱠᱮᱱᱰ ᱯᱟᱨᱴ, ᱫᱚᱥᱟᱨ ᱦᱟᱹᱴᱤᱧ, ᱱᱚᱣᱟ ᱫᱚ ᱠᱷᱮᱨᱣᱟᱞ ᱥᱟᱶᱛᱟ ᱨᱮ ᱨᱚᱛᱚᱱ᱾ ᱱᱩᱠᱩ ᱫᱚ ᱱᱚᱣᱟ ᱯᱩᱨᱩᱞᱤᱭᱟᱹ ᱵᱤᱨ ᱥᱤᱫᱩ ᱠᱟᱹᱱᱦᱩ ᱤᱭᱩᱱᱤᱵᱷᱟᱨᱥᱤᱴᱤ ᱠᱚ ᱯᱟᱲᱦᱟᱣ ᱠᱚᱣᱟ᱾ ᱟᱫᱚ ᱚᱱᱠᱟ ᱞᱮᱠᱟᱛᱮ ᱤᱧ ᱛᱤᱱᱟᱹᱜ ᱜᱟᱱᱤᱧ ᱫᱟᱲᱮ ᱠᱷᱟᱭᱫᱟ, ᱚᱱᱟ ᱠᱚᱧ ᱜᱟᱵᱟᱱ ᱨᱮᱱᱟᱜ ᱤᱧ ᱪᱮᱥᱴᱟ ᱟᱠᱟᱫ ᱛᱟᱵᱚᱱᱟ᱾ ᱟᱨ ᱱᱚᱣᱟ ᱥᱟᱱᱟᱢ ᱯᱩᱛᱷᱤ ᱠᱚᱫᱚ ᱚᱱᱟ ᱤᱧᱟᱹᱜ ᱵᱩᱠ ᱥᱴᱚᱞ ᱨᱮ ᱧᱟᱢᱚᱜᱼᱟ᱾ ᱟᱨ ᱱᱚᱰᱮ ᱥᱟᱹᱨᱤ ᱫᱷᱚᱨᱚᱢ ᱵᱟᱹᱭᱥᱤ ᱨᱮᱱᱟᱜ ᱡᱟᱦᱟᱸ ᱦᱮᱰ ᱚᱯᱷᱤᱥ ᱢᱮᱱᱟᱜ ᱫᱚ, ᱱᱚᱰᱮ ᱦᱚᱸ ᱧᱟᱢᱚᱜᱼᱟ᱾ ᱵᱟᱭ ᱯᱳᱥᱴ ᱛᱮᱦᱚᱸ ᱧᱟᱢᱚᱜᱼᱟ, ᱟᱨ ᱥᱮᱴᱮᱨ ᱞᱮᱱᱠᱷᱟᱱ ᱫᱚ ᱵᱚᱧᱪᱤ ᱜᱨᱟᱢ ᱠᱷᱚᱱᱟᱜ ᱥᱟᱹᱨᱤ ᱫᱷᱚᱨᱚᱢ ᱵᱟᱹᱭᱥᱤ ᱥᱮᱫ ᱡᱳᱜᱟᱡᱳᱜᱽ ᱞᱮᱠᱷᱟᱱ ᱫᱚ ᱚᱱᱟ ᱧᱟᱢᱚᱜᱼᱟ᱾ ᱟᱨ ᱥᱤᱨᱯᱟᱹ ᱨᱮᱱᱟᱜ ᱠᱟᱛᱷᱟ ᱠᱚ ᱚᱱᱟ ᱞᱟᱹᱭᱮᱫ ᱛᱟᱦᱮᱱᱮᱢ, ᱚᱱᱟ ᱫᱚ ᱦᱩᱭᱩᱜ ᱠᱟᱱᱟ, ᱤᱧ ᱫᱚ ᱱᱟᱢᱟᱞᱤᱭᱟᱹ ᱠᱷᱟᱹᱛᱤᱨ ᱛᱮ ᱟᱵᱚ ᱢᱤᱫᱴᱟᱝ ᱮᱣᱟᱨᱰ ᱦᱮᱡ ᱟᱠᱟᱱᱟ, ᱵᱷᱟᱨᱚᱛ ᱥᱚᱨᱠᱟᱨᱟᱜ ᱥᱟᱦᱤᱛᱛᱚ ᱮᱠᱟᱰᱮᱢᱤ ᱟᱨ ᱠᱳᱨᱤᱭᱟ ᱜᱚᱵᱷᱢᱮᱱᱴᱟᱜ, ᱠᱳᱨᱤᱭᱟ ᱮᱢᱵᱟᱥᱤ ᱠᱚ ᱥᱯᱚᱱᱥᱚᱨ ᱞᱮᱫᱟ, ᱥᱟᱢᱥᱩᱝ ᱤᱞᱮᱠᱴᱨᱚᱱᱤᱠᱥ ᱞᱤᱢᱤᱴᱮᱰ᱾ ᱱᱩᱠᱩ ᱠᱳᱨᱤᱭᱟ ᱟᱨ ᱵᱷᱟᱨᱚᱛᱟᱜ ᱡᱚᱭᱮᱱᱴ ᱵᱷᱮᱧᱪᱟᱨ ᱨᱮ ᱨᱚᱵᱤᱱᱫᱨᱚᱱᱟᱛᱷ ᱴᱷᱟᱠᱩᱨᱟᱜ ᱥᱟᱨᱫᱷᱚ ᱥᱚᱛᱚᱵᱟᱨᱥᱤᱠᱤ ᱨᱮ ᱤᱧᱟᱹᱜ ᱱᱚᱣᱟ ᱥᱟᱱᱛᱟᱲ ᱡᱟᱦᱟᱸ ᱱᱟᱢᱟᱞᱤᱭᱟᱹ ᱱᱚᱣᱟ ᱯᱩᱛᱷᱤ ᱮᱣᱟᱨᱰ ᱮ ᱧᱟᱢ ᱠᱟᱫᱟ᱾ ᱤᱧ ᱫᱚ ᱨᱚᱵᱤᱱᱫᱨᱚᱱᱟᱛᱷᱟᱜ ᱥᱤᱨᱯᱟᱹ ᱦᱟᱱᱟ ᱠᱳᱨᱤᱭᱟ ᱠᱷᱚᱱ ᱦᱮᱡ ᱠᱟᱱᱟ, ᱵᱨᱳᱧᱡᱽ ᱨᱮᱱᱟᱜ ᱚᱱᱟ ᱢᱩᱨᱛᱤ ᱦᱮᱡ ᱠᱟᱱᱟ, ᱢᱳᱢᱮᱱᱴᱳ ᱠᱚ ᱮᱢ ᱠᱟᱹᱫᱤᱧᱟ᱾ ᱱᱤᱭᱟᱹ ᱵᱮᱜᱚᱨ ᱛᱚ ᱱᱚᱰᱮ ᱥᱟᱱᱛᱟᱲ ᱡᱟᱹᱛᱤᱭᱟᱜ ᱠᱟᱹᱢᱤ ᱦᱚᱨᱟ ᱠᱟᱹᱢᱤ ᱞᱟᱹᱜᱤᱫ ᱯᱚᱥᱪᱤᱢ ᱵᱚᱝᱜᱚ ᱥᱚᱨᱠᱟᱨ ᱠᱷᱚᱱᱟᱜ, ᱥᱟᱱᱛᱟᱲᱤ ᱮᱠᱟᱰᱮᱢᱤ ᱠᱷᱚᱱᱟᱜ ᱠᱚᱵᱤ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱯᱩᱨᱚᱥᱠᱟᱨ ᱚᱱᱟ ᱠᱚ ᱮᱢ ᱠᱟᱹᱫᱤᱧᱟ᱾ ᱤᱧᱟᱹᱜ ᱱᱚᱣᱟ ᱥᱟᱢᱚᱜᱽᱨᱤᱠ ᱠᱟᱹᱢᱤ ᱞᱟᱹᱜᱤᱫ ᱛᱮ ᱱᱚᱜᱼᱚᱭ ᱪᱟᱞᱟᱣᱮᱱ ᱫᱤᱱ ᱨᱮᱜᱮ, 2023 ᱨᱮᱜᱮ, ᱯᱚᱱᱰᱤᱛ ᱨᱚᱜᱷᱩᱱᱟᱛᱷ ᱢᱩᱨᱢᱩ ᱮᱣᱟᱨᱰ ᱠᱚ ᱯᱚᱥᱪᱤᱢ ᱵᱚᱝᱜᱚ ᱥᱚᱨᱠᱟᱨᱟᱜ INCA, Information and Cultural Affairs ᱠᱷᱚᱱᱟᱜ ᱠᱚ ᱮᱢ ᱠᱟᱹᱫᱤᱧᱟ᱾ ᱟᱫᱚ ᱚᱱᱠᱟ ᱞᱮᱠᱟᱛᱮ ᱢᱟᱹᱱ ᱠᱚ ᱮᱢ ᱠᱟᱹᱫᱤᱧᱟ᱾ ᱫᱮᱥ ᱫᱤᱥᱚᱢ ᱛᱟᱞᱟᱨᱮ ᱟᱵᱚ ᱦᱚᱲ ᱦᱚᱯᱚᱱ ᱴᱷᱮᱱ ᱤᱧ ᱫᱚ ᱱᱩᱠᱩ ᱴᱷᱮᱱ ᱱᱚᱣᱟ ᱫᱚᱠᱚ ᱥᱟᱱᱟᱢ ᱥᱤᱨᱯᱟᱹᱧ ᱥᱳᱯᱨᱳᱫ ᱟᱠᱟᱫᱟ᱾ ᱤᱧᱟᱹᱜ ᱡᱤᱣᱤ ᱫᱚ ᱥᱚᱢᱟᱡᱽ ᱪᱮᱛᱟᱱ ᱛᱮᱜᱮ, ᱥᱟᱶᱛᱟ ᱪᱮᱛᱟᱱ ᱛᱮ, ᱫᱷᱚᱨᱚᱢ ᱪᱮᱛᱟᱱ ᱛᱮ ᱟᱹᱛᱤᱧ ᱨᱮᱱᱟᱜ ᱤᱧ ᱨᱤᱠᱟᱹ ᱟᱠᱟᱫᱟ᱾ ᱥᱟᱱᱟᱢ ᱜᱮ ᱡᱟᱹᱛᱤ ᱞᱟᱹᱜᱤᱫ ᱤᱧ ᱥᱳᱯᱨᱳᱫ ᱟᱠᱟᱫᱟ᱾ ᱡᱚᱦᱟᱨ ᱛᱟᱵᱚᱱ᱾